ᱦᱟᱱᱟ ᱵᱷᱟᱵᱽ ᱛᱮ ᱪᱟᱞᱟᱜ ᱥᱮ, ᱦᱟᱱᱛᱮ, ᱦᱟᱱᱛᱮ᱾ ᱦᱟᱯᱮ, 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 ᱦᱟᱯᱮ᱾ ᱥᱟᱠᱚᱢ ᱵᱟᱭ ᱛᱩᱞ ᱟᱠᱟᱫᱟ᱾ ᱥᱟᱠᱚᱢ ᱢᱟᱲᱟᱝ᱾ ᱢᱟᱪᱚᱜ ᱧᱚᱜ ᱠᱚ᱾ ᱦᱚᱸ, ᱦᱚᱸ, ᱢᱮᱱᱟᱭᱟ, ᱛᱮᱦᱮᱧ ᱫᱚ ᱢᱮᱱᱟᱭᱟ᱾ ᱢᱮᱱᱟᱭᱟ, ᱚᱱᱠᱟ ᱟᱹᱰᱤ ᱜᱟᱱ ᱠᱚ ᱛᱤᱸᱜᱩ ᱠᱟᱱᱟ ᱚᱱᱟ ᱠᱚᱨᱮ᱾ ᱟᱡ ᱦᱚᱸ, ᱟᱡ ᱢᱤᱫ ᱯᱟᱦᱴᱟ ᱚᱨᱟ, ᱟᱢ ᱵᱮᱨᱮᱫ ᱵᱤᱱ᱾ ᱠᱷᱚᱵᱚᱨᱫᱟᱨ᱾ ᱠᱷᱚᱵᱚᱨᱫᱟᱨ᱾